ᱥᱟᱱᱟᱢ ᱠᱚᱜᱮ ᱡᱚᱦᱟᱨ, ᱟᱨ ᱤᱧ ᱯᱟᱥᱴᱟ ᱥᱮᱫ ᱠᱷᱚᱱ ᱡᱚᱛᱚ ᱦᱚᱲ ᱜᱮ ᱥᱟᱹᱜᱩᱱ ᱥᱮᱛᱟᱜ᱾ ᱟᱨ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮ ᱛᱟᱵᱚᱱᱟ, ᱟᱨ ᱤᱧ ᱦᱚᱸ ᱱᱟᱜ ᱱᱟᱯᱟᱭ ᱜᱮ ᱢᱤᱱᱟᱹᱧᱟ᱾ ᱟᱨ ᱚᱱᱠᱟ ᱫᱚ ᱛᱮᱦᱮᱧ ᱱᱚᱜᱼᱚᱭ ᱱᱤᱛᱚᱜ ᱥᱮᱛᱟᱜ ᱱᱟᱜ 6 ᱵᱟᱡᱮ ᱵᱮᱨᱮᱫ ᱦᱩᱭ ᱠᱟᱱᱟ᱾ ᱟᱨ ᱢᱮᱱᱫᱚ 4:30 ᱵᱟᱡᱮ ᱨᱮ ᱵᱮᱨᱮᱫ ᱨᱮᱭᱟᱜ ᱛᱟᱦᱮᱸ ᱠᱟᱱᱟ, ᱛᱮᱦᱮᱧ ᱫᱚ ᱜᱨᱟᱣᱩᱱᱰ ᱥᱮᱫ ᱫᱟᱹᱲ ᱪᱟᱞᱟᱜ ᱨᱮᱭᱟᱜ ᱯᱨᱳᱜᱨᱟᱢ ᱛᱟᱦᱮᱸ ᱠᱟᱱᱟ, ᱢᱮᱱᱠᱷᱟᱱ ᱱᱚᱜᱼᱚᱭ ᱱᱟᱜ ᱱᱤᱛᱚᱜ 6ᱴᱟ ᱜᱮ ᱵᱮᱨᱮᱫ ᱦᱩᱭᱱᱟ, ᱚᱱᱟᱛᱮ ᱵᱟᱭ ᱜᱟᱱ ᱞᱮᱱᱟ ᱱᱟᱜ ᱫᱟᱹᱲ ᱪᱟᱞᱟᱜ᱾ ᱛᱚ ᱮᱱᱛᱮ ᱨᱮᱦᱚᱸ ᱠᱚᱲᱟ ᱠᱚ ᱠᱟᱹᱴᱤᱡ ᱧᱮᱞ ᱟᱹᱜᱩ ᱦᱩᱭᱩᱜᱼᱟ, ᱠᱷᱮᱞ ᱠᱟᱱᱟ ᱠᱚ, ᱛᱮᱦᱮᱧ ᱜᱟᱯᱟ ᱢᱟ ᱟᱹᱰᱤ ᱡᱳᱨ ᱠᱚ ᱩᱰᱩᱠᱚᱜ ᱠᱟᱱᱟ ᱱᱟᱜ᱾ ᱛᱚ ᱚᱱᱟ ᱠᱷᱟᱹᱛᱤᱨ ᱧᱮᱞ ᱟᱹᱜᱩ ᱦᱩᱭᱩᱜᱼᱟ ᱱᱟᱜ ᱠᱚᱲᱟ ᱠᱚ ᱪᱮᱫ ᱞᱮᱠᱟ ᱠᱚ ᱠᱷᱮᱞ ᱠᱟᱱᱟ, ᱪᱮᱫ ᱞᱮᱠᱟ ᱵᱟᱝ ᱱᱟᱜ᱾ ᱱᱤᱛᱚᱜ ᱱᱟᱜ ᱨᱮᱰᱤ ᱦᱩᱭ ᱠᱟᱱᱟ, ᱱᱚᱣᱟ ᱜᱨᱟᱢ ᱥᱮᱫ ᱪᱟᱞᱟᱣ ᱦᱩᱭᱩᱜ ᱞᱟᱹᱜᱤᱫ ᱱᱟᱜ ᱵᱚᱞ ᱠᱷᱮᱞ ᱧᱮᱞ᱾ ᱛᱚ ᱮᱱᱟᱝ ᱫᱚ ᱱᱟᱜ ᱜᱨᱟᱣᱩᱱᱰ ᱥᱮᱫ ᱠᱚ ᱨᱩᱣᱟᱹᱲ ᱠᱟᱛᱮ ᱫᱟᱠᱟ ᱠᱚ ᱡᱚᱢ ᱵᱟᱲᱟ ᱦᱩᱭᱱᱟ, ᱟᱨ ᱤᱱᱟᱹ ᱯᱚᱨᱮ ᱠᱞᱟᱵᱽ ᱥᱮᱫ ᱪᱟᱞᱟᱣ ᱦᱩᱭᱱᱟ᱾ ᱟᱨ ᱠᱞᱟᱵᱽ ᱠᱷᱚᱱ ᱱᱟᱜ ᱨᱩᱣᱟᱹᱲ ᱠᱟᱛᱮ ᱱᱚᱜᱼᱚᱭ ᱱᱤᱛᱚᱜ 12ᱴᱟ ᱵᱟᱡᱟᱣ ᱜᱚᱫᱚᱜ ᱞᱟᱹᱜᱤᱫ ᱱᱟ᱾ ᱛᱚ ᱤᱧ ᱠᱷᱚᱱ ᱦᱩᱰᱤᱧᱤᱡ ᱯᱷᱟᱹᱜᱩᱱ ᱢᱮᱱᱟᱭᱟ, ᱯᱷᱟᱹᱜᱩᱱᱤᱧ ᱯᱷᱳᱱ ᱟᱫᱮ ᱛᱟᱦᱮᱱᱟ ᱡᱮ ᱱᱚᱣᱟ ᱜᱨᱟᱢ ᱥᱮᱫ ᱞᱟᱝ ᱪᱟᱞᱟᱜᱼᱟ, ᱞᱟᱹᱭᱮᱫ ᱛᱟᱦᱮᱱᱟᱭ᱾ ᱛᱚ ᱮᱱᱟᱝ ᱨᱮᱜᱮ ᱟᱡ ᱟᱹᱞᱤᱧ ᱜᱮᱞᱤᱧ ᱠᱟᱛᱷᱟ ᱞᱮᱫ ᱛᱟᱦᱮᱱᱟ ᱡᱮ ᱪᱟᱞᱟᱜ ᱟᱹᱞᱤᱧ ᱢᱮᱱᱛᱮ᱾ ᱛᱚ ᱚᱱᱟᱛᱤᱧ ᱯᱷᱳᱱ ᱟᱫᱮ ᱛᱟᱦᱮᱱᱟ ᱱᱤᱛᱚᱜ ᱪᱟᱞᱟᱜ ᱞᱟᱹᱜᱤᱫ, ᱱᱚᱣᱟ ᱜᱨᱟᱢ ᱪᱟᱞᱟᱜ ᱞᱟᱹᱜᱤᱫ᱾ ᱛᱚ ᱛᱟᱺᱜᱤ ᱠᱟᱫᱮᱭᱟᱹᱧ ᱛᱤᱨᱮ ᱦᱤᱡᱩᱜ ᱠᱟᱱᱟᱭ, ᱛᱚ ᱪᱟᱞᱟᱣ ᱦᱩᱭᱩᱜᱼᱟ ᱱᱟᱦᱟᱜ᱾ ᱟᱨ ᱟᱥᱚᱞ ᱠᱟᱛᱷᱟ ᱱᱚᱝᱠᱟᱜ ᱠᱟᱱᱟ ᱡᱮ ᱦᱚᱞᱟ ᱢᱟᱦᱫᱮᱨ ᱟᱹᱰᱤ ᱫᱤᱱ ᱜᱮ ᱵᱞᱚᱜ ᱵᱟᱹᱧ ᱵᱮᱱᱟᱣ ᱫᱟᱲᱮᱭᱟᱜ ᱛᱟᱵᱚᱱᱟ, ᱪᱮᱫᱟᱜ ᱥᱮ ᱦᱚᱞᱟ ᱢᱟᱦᱫᱮᱨ ᱫᱚ ᱯᱩᱨᱟᱹ ᱡᱳᱨᱥᱳᱨ ᱯᱩᱨᱟᱹ ᱰᱮᱢᱮᱡᱽ ᱩᱛᱟᱹᱨ ᱞᱮᱱ ᱛᱟᱦᱮᱱᱟ, ᱚᱲᱟᱜ ᱠᱷᱚᱱ ᱵᱮᱨᱮᱫ ᱜᱮ ᱵᱟᱹᱧ ᱫᱟᱲᱮᱭᱟᱜ ᱠᱟᱱ ᱛᱟᱦᱮᱱᱟ ᱯᱟᱨᱠᱚᱢ ᱠᱷᱚᱱᱟᱜ᱾ ᱛᱚ ᱚᱱᱟ ᱠᱷᱟᱹᱛᱤᱨ ᱵᱟᱝ ᱵᱮᱱᱟᱣ ᱦᱩᱭ ᱞᱮᱱᱟ ᱵᱞᱚᱜ᱾ ᱛᱚ ᱛᱮᱦᱮᱧ 5 ᱛᱟᱹᱨᱤᱠᱷ ᱠᱟᱱᱟ ᱱᱟᱦᱟᱜ, ᱟᱨ ᱱᱚᱣᱟ ᱜᱨᱟᱢ ᱫᱚ ᱦᱟᱨ ᱥᱟᱞ ᱜᱮ ᱯᱨᱚᱛᱮᱠ ᱟᱜᱚᱥᱴ ᱨᱮᱭᱟᱜ ᱢᱟᱹᱦᱱᱟᱹ ᱨᱮᱭᱟᱜ ᱢᱟᱱᱮ 5 ᱛᱟᱹᱨᱤᱠᱷ ᱜᱮ ᱦᱩᱭᱩᱜᱼᱟ ᱱᱚᱣᱟ ᱜᱨᱟᱢ ᱨᱮᱫᱚ᱾ ᱛᱚ ᱧᱮᱞ ᱪᱟᱞᱟᱣ ᱦᱩᱭᱩᱜ ᱠᱟᱱᱟ ᱱᱟᱦᱟᱜ, ᱱᱤᱛᱚᱜ ᱴᱟᱨᱜᱮᱴ ᱵᱮᱱᱟᱣ ᱠᱟᱱᱟ ᱚᱱᱠᱟ᱾ ᱛᱚ ᱯᱷᱟᱹᱜᱩᱱ ᱛᱤᱨᱮ ᱦᱤᱡᱩᱜ ᱠᱟᱱ ᱛᱟᱹᱞᱤᱧᱟ, ᱛᱚ ᱮᱢᱱᱤ ᱨᱮ ᱩᱱ ᱨᱮᱜᱮ ᱱᱟᱦᱟᱜ ᱞᱤᱧ ᱪᱟᱞᱟᱜᱼᱟ᱾ ᱛᱚ ᱧᱮᱞ ᱦᱩᱭᱩᱜᱼᱟ ᱛᱤᱨᱮ ᱦᱤᱡᱩᱜ ᱠᱟᱱᱟᱭ, ᱟᱨ ᱵᱞᱚᱜ ᱨᱮ ᱠᱚᱱᱴᱤᱱᱤᱭᱩ ᱛᱟᱦᱮᱱ ᱯᱮ, ᱡᱚᱛᱚᱧ ᱫᱮᱠᱷᱟᱣ ᱟᱯᱮ ᱛᱟᱵᱚᱱᱟ᱾ Take you for a ride, dancing with the lights. Our hearts beating like a drum tonight. Tonight. ᱟᱪᱪᱷᱟ, ᱦᱟᱱᱟ ᱫᱷᱟᱨᱮᱭᱟ᱾ ᱞᱟᱢᱵᱟᱭ ᱯᱟᱹᱞᱩ᱾ ᱚᱸᱰᱮ ᱜᱮ, ᱚᱸᱰᱮ ᱜᱮ᱾ ᱨᱟᱦᱩᱞ, ᱨᱟᱦᱩᱞ, ᱪᱚᱞᱚ᱾ ᱨᱟᱦᱩᱞ ᱠᱟᱱ ᱛᱟᱞᱮᱭᱟ᱾ Man of the match, 1500 ᱱᱚᱜᱚᱫ᱾ Best defender, 1000 ᱨᱩᱯᱤᱭᱟ᱾ ᱱᱤᱛᱚᱜ ᱫᱚ ᱱᱟᱦᱟᱜ ᱱᱚᱜᱼᱚᱭ ᱧᱤᱫᱟᱹᱭᱮᱱᱟ ᱱᱟᱦᱟᱜ᱾ ᱮᱱᱟᱝ ᱱᱟᱦᱟᱜ ᱱᱚᱣᱟ ᱜᱨᱟᱢ ᱠᱷᱚᱱ ᱨᱩᱣᱟᱹᱲ ᱠᱟᱛᱮ ᱵᱞᱚᱜ ᱵᱟᱹᱧ ᱵᱮᱱᱟᱣ ᱫᱟᱲᱮᱭᱟᱜ ᱪᱮᱫᱟᱜ ᱥᱮ ᱱᱟᱦᱟᱜ ᱦᱚᱨᱚᱵᱚᱨᱚ ᱦᱮᱡ ᱦᱩᱭᱱᱟ ᱟᱨ ᱱᱚᱛᱮ ᱫᱚᱠᱟᱱ ᱠᱷᱩᱞᱟᱹᱣ ᱦᱩᱭᱱᱟ ᱱᱟᱦᱟᱜ᱾ ᱯᱳᱞᱴᱨᱤ ᱠᱟᱴᱤᱝ ᱵᱟᱲᱟ ᱠᱚᱲᱟ ᱠᱟᱹᱱᱟᱹᱧ, ᱵᱟᱲᱟᱭ ᱜᱮ ᱛᱟᱵᱚᱱᱟ ᱯᱮ᱾ ᱟᱨ ᱚᱱᱟ ᱠᱷᱟᱹᱛᱤᱨ ᱱᱟᱦᱟᱜ ᱵᱞᱚᱜ ᱵᱟᱭ ᱵᱮᱱᱟᱣ ᱦᱩᱭᱱᱟ᱾ ᱟᱨ ᱮᱱᱟᱝ ᱫᱚ ᱪᱟᱞᱟᱣ ᱫᱚ ᱱᱟᱦᱟᱜ ᱯᱷᱟᱹᱜᱩᱱ ᱥᱟᱞᱟᱜ ᱜᱮ ᱪᱟᱞᱟᱣ ᱦᱩᱭ ᱞᱮᱱ ᱛᱟᱦᱮᱱᱟ᱾ ᱟᱨ ᱨᱩᱣᱟᱹᱲ ᱦᱩᱭᱱᱟ ᱦᱚᱨᱚᱵᱚᱨᱚ᱾ ᱟᱨ ᱟᱥᱚᱞ ᱠᱟᱛᱷᱟ ᱱᱟᱦᱟᱜ ᱮᱱᱟᱝ ᱞᱟᱹᱭ ᱵᱟᱹᱧ ᱫᱟᱲᱮᱭᱟᱜ ᱯᱮ ᱛᱟᱵᱚᱱᱟ, ᱛᱚ ᱯᱷᱳᱱ ᱤᱧ ᱴᱷᱮᱱ ᱵᱟᱭ ᱛᱟᱦᱮᱸ ᱠᱟᱱᱟ, ᱢᱤᱫᱴᱟᱝ ᱫᱟᱫᱟ ᱦᱚᱲᱮ ᱠᱮᱢᱮᱨᱟᱭᱮᱫ ᱛᱟᱦᱮᱱᱟ, ᱚᱱᱟᱛᱮ ᱱᱟᱦᱟᱜ ᱵᱟᱹᱧ ᱞᱟᱹᱭ ᱫᱟᱲᱮᱭᱟᱜ ᱯᱮ ᱛᱟᱵᱚᱱᱟ᱾ ᱟᱨ ᱱᱤᱛᱚᱜ ᱫᱚ ᱱᱟᱦᱟᱜ ᱫᱚᱠᱟᱱ ᱠᱚ ᱵᱚᱱᱫᱚ ᱦᱩᱭᱱᱟ ᱟᱨ ᱴᱟᱭᱤᱢ ᱦᱚᱸ ᱱᱚᱜᱼᱚᱭ 8ᱴᱟ ᱵᱟᱡᱟᱣ ᱜᱚᱫᱚᱜ ᱞᱟᱹᱜᱤᱫ ᱱᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱛᱚᱵᱮ ᱧᱮᱞ ᱠᱟᱛᱮ ᱱᱟᱦᱟᱜ ᱪᱮᱫ ᱞᱮᱠᱟ ᱯᱮ ᱵᱩᱡᱷᱟᱹᱣ ᱠᱟᱫ ᱛᱟᱵᱚᱱᱟ, ᱛᱚ ᱞᱟᱭᱤᱠ, ᱠᱚᱢᱮᱱᱴ ᱟᱨ ᱥᱮᱭᱟᱨ ᱟᱞᱚᱯᱮ ᱦᱤᱲᱤᱧ ᱛᱟᱵᱚᱱᱟ᱾ ᱟᱨ ᱢᱟ ᱛᱚᱵᱮ ᱠᱷᱟᱱ ᱥᱟᱱᱟᱢ ᱠᱚᱜᱮ ᱡᱚᱦᱟᱨ᱾